ᱟᱨ ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱮᱱ ᱱᱟᱣᱟ ᱵᱞᱚᱜ ᱛᱮ᱾ ᱟᱨ ᱥᱮᱴᱮᱨ ᱦᱩᱭ ᱠᱟᱱᱟ ᱦᱟᱸᱜ ᱛᱮᱦᱮᱧ ᱫᱚ ᱯᱩᱲᱤᱭᱟᱹ ᱥᱮᱫ᱾ ᱟᱨ ᱦᱚᱞᱟ ᱢᱟᱦᱫᱮᱨ ᱠᱷᱚᱱᱟᱜ ᱩᱰᱩᱠ ᱦᱩᱭᱩᱜ ᱠᱟᱱᱟ, ᱵᱟᱨᱥᱤᱧ ᱜᱟᱱ ᱦᱩᱭᱱᱟ᱾ ᱟᱨ ᱵᱷᱟᱹᱵᱤ ᱠᱮᱫᱟᱹᱧ ᱛᱮᱦᱮᱧ ᱫᱚ ᱵᱞᱚᱜ ᱵᱷᱤᱰᱤᱭᱳ ᱵᱮᱱᱟᱣ ᱛᱚᱨᱟ ᱦᱩᱭᱩᱜᱼᱟ᱾ ᱟᱨ ᱚᱱᱠᱟ ᱢᱟ ᱠᱚᱱᱴᱮᱱᱴ ᱪᱮᱫ ᱦᱚᱸ ᱵᱟᱝ ᱧᱟᱢᱚᱜ ᱠᱟᱱᱟ᱾ ᱟᱫᱚ ᱱᱚᱝᱠᱟ ᱜᱮ ᱧᱮᱞ ᱵᱟᱲᱟᱭ ᱛᱟᱵᱚᱱ ᱯᱮ, ᱡᱟᱦᱟᱸ ᱠᱚᱥᱮᱱ ᱢᱟ ᱵᱟᱝ ᱪᱟᱞᱟᱣ ᱦᱩᱭᱩᱜ ᱠᱟᱱᱟ, ᱟᱨ ᱪᱮᱫ ᱱᱟᱣᱟ ᱱᱟᱣᱟ ᱡᱤᱱᱤᱥ ᱤᱧ ᱫᱮᱠᱷᱟᱣ ᱟᱯᱮ ᱛᱟᱵᱚᱣᱟ᱾ ᱟᱫᱚ ᱚᱲᱟᱜ ᱠᱚᱨᱮ ᱰᱟᱹᱝᱨᱤ ᱠᱚ ᱩᱰᱩᱠ ᱵᱟᱲᱟ ᱦᱚᱴᱚ ᱠᱟᱛᱮ ᱦᱟᱸᱜ, ᱥᱤᱢ ᱠᱚ ᱡᱚᱢ ᱠᱚ ᱮᱢ ᱵᱟᱲᱟ ᱦᱚᱴᱚ ᱠᱟᱛᱮ ᱦᱟᱸᱜ ᱤᱧ ᱦᱮᱡ ᱮᱱᱟ᱾ ᱟᱨ ᱯᱨᱮᱠᱴᱤᱥ ᱛᱟᱵᱚ ᱞᱤᱧ ᱮᱦᱚᱵ ᱧᱚᱜ ᱞᱮᱜᱮ᱾ ᱟᱨ ᱫᱟᱹᱲ ᱵᱟᱲᱟ ᱦᱩᱭᱩᱜᱼᱟ, ᱵᱚᱞ ᱮᱱᱮᱡ ᱠᱚ ᱥᱮᱴᱮᱨᱚᱜ ᱠᱟᱱᱟ ᱱᱟᱦᱟᱜ᱾ ᱵᱟᱨᱭᱟ ᱜᱟᱱ ᱴᱩᱨᱱᱟᱢᱮᱱᱴ ᱨᱮᱦᱚᱸ ᱮᱱᱮᱡ ᱵᱟᱲᱟ ᱦᱩᱭᱩᱜᱼᱟ᱾ ᱟᱨ ᱯᱟᱞᱮ ᱥᱮᱴᱮᱨ ᱦᱤᱡᱩᱜ ᱠᱟᱱᱟ ᱱᱟᱦᱟᱜ ᱛᱟᱵᱚ, ᱱᱚᱜᱼᱚᱭ ᱥᱤᱡᱤᱱ ᱠᱚ ᱪᱮᱧᱡᱽ ᱤᱫᱤ ᱞᱮᱠᱷᱟᱱ ᱦᱳᱢ ᱜᱟᱨᱰ ᱯᱷᱤᱡᱤᱠᱟᱞ ᱴᱮᱥᱴ ᱦᱟᱸᱜ᱾ ᱟᱨ ᱯᱷᱚᱨᱢ ᱢᱟ ᱮᱢ ᱦᱩᱭ ᱟᱠᱟᱱ ᱜᱮᱭᱟ᱾ ᱟᱨ ᱮᱱᱠᱷᱟᱱ 6.5 ᱢᱤᱱᱤᱴ ᱨᱮᱦᱚᱸ 1600 ᱢᱤᱴᱟᱨ ᱵᱟᱝ ᱠᱚᱢᱯᱞᱤᱴᱚᱜ ᱠᱟᱱᱟ ᱛᱟᱵᱚ᱾ ᱯᱨᱮᱠᱴᱤᱥ ᱵᱟᱝᱠᱷᱟᱱ ᱵᱟᱭ ᱠᱚᱢᱯᱞᱤᱴᱚᱜ ᱜᱮᱭᱟ, ᱡᱟᱦᱟᱸ ᱵᱟᱲᱟᱭᱚᱜ ᱠᱟᱱᱟ᱾ ᱟᱨ ᱯᱨᱮᱠᱴᱤᱥ ᱠᱟᱛᱮ ᱨᱮᱦᱚᱸ ᱟᱹᱰᱤ ᱠᱚᱥᱴᱚ ᱵᱩᱡᱷᱟᱹᱜ ᱠᱟᱱᱟ᱾ 6.5 ᱢᱤᱱᱤᱴ ᱨᱮ 1600 ᱢᱤᱴᱟᱨ, ᱚᱠᱚᱭ ᱢᱟᱥᱮ 2 ᱢᱟᱥ ᱜᱟᱱ ᱠᱚ ᱫᱟᱹᱲ ᱵᱟᱲᱟ ᱟᱠᱟᱫ ᱯᱟᱞᱮ, ᱥᱮ ᱵᱚᱨᱥᱮ ᱜᱟᱱ ᱯᱩᱨᱟᱹ ᱠᱚᱱᱴᱤᱱᱤᱭᱩ ᱠᱚ ᱪᱟᱹᱞᱩ ᱟᱠᱟᱫ, ᱩᱱᱠᱩ ᱫᱚ ᱠᱚᱢᱯᱞᱤᱴ ᱫᱟᱲᱮᱭᱟᱜᱼᱟ ᱠᱚ᱾ ᱟᱨ ᱤᱧ ᱢᱟ ᱵᱟᱯᱞᱟ ᱠᱚᱲᱟ ᱠᱟᱛᱷᱟ, ᱫᱟᱹᱲᱮᱫ ᱠᱷᱟᱱ ᱜᱮ, ᱡᱟᱹᱥᱛᱤ ᱜᱷᱟᱹᱲᱤᱡ ᱫᱟᱹᱲ ᱵᱟᱲᱟᱭᱮᱫ ᱠᱷᱟᱱ ᱜᱮ ᱰᱟᱸᱰᱟ ᱦᱟᱹᱥᱩᱧ ᱠᱟᱱᱟ ᱡᱟᱹᱥᱛᱤ᱾ ᱢᱟᱱᱮ ᱵᱟᱨ ᱯᱮ ᱨᱟᱣᱩᱱᱰ ᱟᱹᱪᱩᱨ ᱵᱟᱲᱟᱜ ᱛᱮᱜᱮ ᱟᱹᱰᱤ ᱡᱳᱨ ᱰᱟᱸᱰᱟ ᱦᱟᱹᱥᱩᱧᱟ᱾ ᱟᱫᱚ ᱟᱨ ᱵᱚᱲᱦᱮ ᱛᱤᱱᱟᱹᱜ ᱮᱢ ᱫᱟᱹᱲᱟ, ᱫᱟᱹᱲ ᱫᱟᱹᱲ ᱛᱮ ᱵᱷᱟᱜᱟ ᱜᱮᱢ ᱵᱩᱡᱷᱟᱹᱣᱟ᱾ ᱤᱱᱟᱹ ᱵᱟᱨ ᱯᱮ ᱨᱟᱣᱩᱱᱰ ᱜᱤᱧ ᱫᱟᱹᱲᱮᱜᱼᱟ ᱟᱨᱤᱧ ᱨᱩᱣᱟᱹᱲ ᱠᱟᱱᱟ᱾ ᱟᱨ ᱡᱟᱹᱥᱛᱤ ᱴᱟᱭᱤᱢ ᱧᱮᱞ ᱠᱟᱛᱮ ᱢᱮᱠᱚᱯᱚᱜ ᱞᱮᱠᱟ ᱫᱟᱹᱲ ᱦᱩᱭᱩᱜ ᱠᱟᱱᱟ, ᱚᱱᱟ ᱵᱟᱭ ᱠᱚᱢᱯᱞᱤᱴ ᱫᱟᱲᱮᱭᱟᱜ ᱞᱮᱠᱟ ᱵᱩᱡᱷᱟᱹᱜ ᱠᱟᱱᱟ᱾ ᱟᱨ ᱱᱚᱣᱟ ᱯᱩᱲᱤᱭᱟᱹ ᱨᱮ ᱤᱱᱟᱹ ᱟᱴ ᱫᱷᱟᱣ ᱟᱹᱪᱩᱨ ᱞᱮᱱᱠᱷᱟᱱ ᱦᱩᱱᱟᱹᱝ ᱦᱩᱭᱩᱜᱼᱟ᱾ ᱟᱨ ᱱᱚᱣᱟ ᱯᱩᱲᱤᱭᱟᱹ ᱢᱟ ᱪᱟᱨ ᱫᱷᱟᱣ ᱨᱮᱜᱮᱧ ᱵᱷᱟᱜᱟᱜ ᱠᱟᱱᱟ, ᱯᱩᱨᱟᱹ ᱪᱟᱨ ᱫᱷᱟᱣ ᱨᱮᱜᱮᱧ ᱞᱟᱸᱜᱟ ᱪᱟᱵᱟᱜ ᱠᱟᱱᱟ᱾ ᱤᱱᱟᱹ ᱨᱮᱜᱮ ᱟᱨᱦᱚᱸ ᱪᱟᱨ ᱫᱷᱟᱣ ᱛᱟᱦᱮᱱ ᱠᱟᱱ ᱜᱮᱭᱟ ᱵᱟᱹᱠᱤ᱾ ᱟᱨ ᱚᱠᱟ ᱞᱮᱠᱟ ᱯᱨᱚᱥᱮᱥ ᱛᱮ ᱯᱨᱮᱠᱴᱤᱥ ᱦᱩᱭᱩᱜᱼᱟ, ᱤᱧ ᱪᱤᱱᱛᱟᱹ ᱜᱤᱧ ᱵᱩᱡᱷᱟᱹᱣ ᱜᱚᱫ ᱟᱠᱟᱫ ᱛᱟᱵᱚᱱ᱾ ᱟᱨ ᱯᱷᱤᱡᱤᱠᱟᱞ ᱴᱮᱥᱴ ᱦᱟᱸᱜ ᱦᱩᱭᱩᱜᱼᱟ, ᱠᱚᱲᱟ ᱠᱚ ᱚᱠᱚᱭ ᱠᱚ ᱮᱯᱞᱟᱭ ᱟᱠᱟᱫ ᱩᱱᱠᱩ ᱠᱚ ᱯᱟᱞᱮᱱ ᱦᱟᱸᱜ ᱠᱚ ᱯᱨᱮᱠᱴᱤᱥᱮᱫ ᱜᱮᱭᱟ᱾ ᱦᱚᱲᱟᱜ ᱠᱟᱛᱷᱟ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱟᱨ ᱤᱧ ᱫᱚ ᱦᱟᱸᱜ 3 ᱢᱟᱦᱟ ᱜᱟᱱ ᱦᱩᱭᱩᱜ ᱠᱟᱱᱟ ᱱᱚᱣᱟ ᱯᱨᱮᱠᱴᱤᱥ ᱩᱰᱩᱠ ᱦᱩᱭᱩᱜ ᱠᱟᱱᱟ᱾ ᱟᱨ ᱚᱠᱚᱭ ᱠᱚ ᱛᱟᱵᱚ ᱯᱚᱠᱟᱣ ᱟᱠᱟᱫ ᱤᱧ ᱡᱚᱴᱟᱣ ᱠᱚ ᱱᱟᱦᱟᱜ, ᱟᱨ ᱚᱠᱚᱭ ᱠᱚᱯᱮ ᱧᱮᱞᱮᱫ ᱛᱟᱵᱚ, ᱟᱨ ᱯᱨᱮᱠᱴᱤᱥ ᱯᱮ ᱛᱟᱵᱚ, ᱡᱟᱦᱟᱸᱭ ᱜᱮᱵᱚ ᱧᱟᱢᱟ᱾ ᱟᱨ ᱦᱩᱭᱩᱜ ᱜᱮᱭᱟ ᱱᱟᱦᱟᱜ, ᱯᱷᱤᱡᱤᱠᱟᱞ ᱫᱚ ᱦᱩᱭᱩᱜ ᱜᱮᱭᱟ᱾ ᱚᱱᱟ ᱥᱤᱡᱤᱱ ᱠᱚ ᱱᱟᱥᱮᱱᱟᱜ ᱯᱚᱨᱤᱵᱚᱨᱛᱚᱱ ᱧᱚᱜ ᱞᱮᱠᱷᱟᱱ, ᱥᱤᱡᱤᱱ ᱢᱟᱱᱮ ᱪᱮᱫ, ᱢᱳᱥᱚᱢ ᱠᱚᱭ ᱯᱚᱨᱤᱵᱚᱨᱛᱚᱱ ᱧᱚᱜ ᱞᱮᱠᱷᱟᱱ ᱦᱟᱸᱜ ᱮ ᱦᱩᱭ ᱦᱚᱪᱚᱭ ᱜᱮᱭᱟ᱾ ᱪᱮᱫᱟᱜ ᱯᱳᱥᱴ ᱩᱰᱩᱠ ᱟᱨ ᱡᱟᱦᱟᱸ ᱞᱮᱠᱟᱛᱮ ᱟᱡ ᱮ ᱥᱤᱞᱮᱠᱥᱚᱱ ᱠᱚᱣᱟ, ᱥᱤᱞᱮᱠᱥᱚᱱ ᱠᱚᱣᱟ ᱢᱟᱱᱮ ᱡᱟᱦᱟᱸ ᱞᱮᱠᱟ ᱵᱟᱝᱟ ᱟᱹᱰᱤ ᱰᱷᱮᱨ ᱜᱤᱫᱽᱨᱟᱹ ᱯᱚᱠᱟᱣ ᱠᱚᱣᱟ, ᱢᱟᱱᱮ ᱱᱤᱦᱟᱹᱛᱤ ᱯᱷᱤᱡᱤᱠᱟᱞ ᱴᱮᱥᱴ ᱫᱚᱭ ᱫᱚᱦᱚᱭ ᱜᱮᱭᱟ᱾ ᱟᱨ ᱢᱚᱱᱮ ᱟᱞᱚᱯᱮ ᱨᱟᱹᱯᱩᱫᱟ᱾ ᱟᱨ ᱱᱤᱭᱟᱹ ᱵᱷᱤᱛᱤᱨ ᱨᱮ ᱪᱮᱫ ᱦᱚᱸ ᱵᱟᱭ ᱰᱤᱠᱞᱟᱨᱮᱫ ᱨᱮᱦᱚᱸ, ᱱᱤᱦᱟᱹᱛᱤ ᱦᱩᱭᱩᱜ ᱜᱮᱭᱟ ᱛᱟᱵᱚ ᱯᱷᱤᱡᱤᱠᱟᱞ ᱴᱮᱥᱴ ᱫᱚ ᱦᱟᱸᱜ᱾ ᱯᱨᱮᱠᱴᱤᱥ ᱵᱟᱲᱟᱭᱟ ᱦᱟᱞᱠᱟ ᱦᱟᱞᱠᱟ, ᱛᱤᱱᱟᱹᱜ ᱫᱷᱟᱹᱨᱤᱡ ᱤᱧ ᱫᱟᱲᱮᱭᱟᱜ ᱠᱟᱱᱟ ᱤᱱᱟᱹ ᱫᱷᱟᱹᱨᱤᱡ᱾ ᱟᱨ ᱴᱷᱤᱠ ᱜᱮᱭᱟ ᱛᱟᱵᱚ, ᱫᱮᱞᱟ ᱯᱨᱮᱠᱴᱤᱥ ᱵᱚ ᱮᱦᱚᱵ ᱞᱮᱜᱮ᱾ ᱟᱨ ᱵᱮᱲᱟᱭ ᱨᱟᱠᱟᱵ ᱩᱛᱟᱹᱨ ᱮᱱᱟ ᱱᱮᱛᱟᱨ, 6ᱴᱟ 10 ᱜᱟᱱ ᱵᱟᱡᱟᱣ ᱜᱚᱫ ᱮᱱᱟ᱾ ᱟᱨ ᱥᱤᱨᱡᱚᱱ ᱱᱚᱛᱮ ᱨᱤᱧ ᱟᱹᱜᱩ ᱛᱚᱨᱟ ᱟᱠᱟᱫᱮᱭᱟ᱾ ᱫᱷᱤᱨᱤ ᱫᱷᱤᱨᱤ ᱫᱚ ᱚᱱᱮ ᱰᱟᱴᱟ ᱠᱚᱢ ᱮᱲᱮ ᱦᱚᱪᱚᱜᱼᱟ᱾ ᱟᱨ ᱯᱨᱮᱠᱴᱤᱥ ᱠᱚᱫᱚ ᱞᱤᱧ ᱪᱟᱵᱟ ᱵᱟᱲᱟ ᱟᱹᱜᱩ ᱟᱠᱟᱫᱼᱟ ᱱᱟᱦᱟᱜ ᱱᱤᱛᱚᱜ ᱫᱚ᱾ ᱟᱨ ᱠᱟᱹᱴᱤᱡ ᱞᱤᱧ ᱡᱤᱨᱟᱹᱣ ᱵᱟᱲᱟᱜ ᱛᱮᱞᱤᱧ ᱨᱩᱣᱟᱹᱲᱟ ᱦᱟᱸᱜ᱾ ᱟᱨ ᱥᱤᱨᱡᱚᱱᱮ ᱢᱮᱱᱮᱫᱼᱟ, ᱤᱧ ᱯᱟᱨᱤᱧ ᱪᱮᱥᱴᱟ ᱵᱤᱰᱟᱹᱣᱟ, ᱦᱟᱯᱮ ᱥᱮᱧ ᱫᱟᱲᱮᱭᱟᱜᱼᱟ ᱥᱮ ᱵᱟᱝ, ᱟᱹᱰᱤ ᱡᱷᱟᱹᱱᱰᱩᱞ ᱡᱷᱟᱹᱱᱰᱩᱞ ᱤᱧ ᱯᱟᱨᱤᱧ ᱫᱚᱱ ᱵᱤᱰᱟᱹᱣᱟ᱾ ᱟᱨ ᱪᱮᱫ ᱞᱮᱠᱟ ᱟᱡ ᱥᱠᱤᱯᱤᱝ ᱦᱟᱸᱜ ᱮ ᱮᱱᱮᱡ ᱠᱟᱱᱟ, ᱟᱡ ᱢᱤᱫ ᱡᱚᱠᱷᱟ ᱧᱮᱞ ᱧᱚᱜ ᱠᱟᱭ ᱯᱮ᱾ ᱟᱞᱚᱢ ᱞᱟᱸᱫᱟᱭᱟ᱾